ᱱᱚᱣᱟ ᱫᱚ ᱯᱮᱱᱮᱞ ᱵᱳᱨᱰ ᱠᱟᱱᱟ, ᱟᱨ ᱢᱤᱴᱟᱨ ᱨᱮᱦᱚᱸ ᱠᱷᱟᱹᱞᱤ ᱜᱮ ᱛᱟᱞᱮᱭᱟ, ᱱᱤᱛᱚᱜ ᱫᱚ ᱟᱹᱣᱨᱤ ᱞᱮ ᱨᱮᱰᱤᱭᱟ᱾ ᱱᱚᱣᱟ ᱯᱮᱱᱮᱞ ᱵᱳᱨᱰ ᱫᱚ ᱯᱩᱨᱟᱹ ᱵᱤᱞᱰᱤᱝ ᱨᱮ ᱞᱟᱭᱤᱴ ᱥᱟᱯᱞᱟᱭᱟ ᱦᱟᱸᱜ᱾ ᱱᱚᱸᱰᱮ ᱠᱷᱚᱱ ᱰᱤᱡᱤ ᱠᱟᱱᱮᱠᱥᱚᱱ ᱛᱟᱦᱮᱱᱟ, ᱮᱵᱤ ᱠᱟᱱᱮᱠᱥᱚᱱ ᱛᱟᱦᱮᱱᱟ, ᱵᱟᱱᱟᱨ ᱵᱟᱱᱟᱨ ᱛᱟᱦᱮᱱᱟ᱾ ᱜᱟᱛᱮ ᱠᱚ, ᱱᱚᱣᱟ ᱯᱮᱱᱮᱞ ᱵᱳᱨᱰ ᱵᱚᱱ ᱧᱮᱞ ᱫᱟᱲᱮᱭᱟᱜ ᱠᱟᱱᱟ᱾ ᱱᱚᱣᱟ ᱯᱮᱱᱮᱞ ᱵᱳᱨᱰ ᱫᱚ ᱱᱚᱣᱟ ᱵᱤᱞᱰᱤᱝ ᱨᱮ ᱠᱟᱱᱟ, ᱡᱟᱦᱟᱸ ᱤᱧ ᱠᱟᱹᱢᱤ ᱠᱟᱱᱟ ᱵᱤᱞᱰᱤᱝ ᱨᱮᱭᱟᱜ ᱠᱟᱱᱟ, 14 ᱯᱷᱞᱳᱨ ᱵᱤᱞᱰᱤᱝ ᱨᱮᱭᱟᱜ ᱠᱟᱱᱟ᱾ ᱥᱮ ᱱᱚᱣᱟ ᱯᱮᱱᱮᱞ ᱵᱳᱨᱰ ᱵᱚᱱ ᱧᱮᱞ ᱮᱫᱟ, ᱯᱩᱨᱟᱹ ᱢᱤᱢᱤᱫ ᱨᱩᱢ ᱨᱮ ᱢᱤᱫᱴᱮᱡ ᱮᱢᱥᱤᱵᱤ ᱢᱮᱱᱟᱜᱼᱟ, ᱧᱮᱞ ᱫᱟᱲᱮᱭᱟᱜᱼᱟ ᱵᱚᱱ᱾ ᱡᱮᱥᱮ ᱱᱚᱰᱮ 14 ᱯᱷᱞᱳᱨ ᱨᱮᱱᱟᱜ ᱢᱤᱫᱴᱮᱡ ᱮᱢᱥᱤᱵᱤ ᱠᱟᱛᱮ ᱞᱟᱜᱟᱜᱼᱟ ᱢᱤᱫᱴᱮᱡ ᱨᱩᱢ ᱨᱮ᱾ ᱟᱨ ᱚᱱᱟ ᱨᱩᱢ ᱨᱮ ᱢᱤᱢᱤᱫ ᱜᱚᱴᱮᱡ ᱥᱮᱯᱟᱨᱮᱴ ᱠᱮᱵᱚᱞ ᱢᱮᱱᱟᱜᱼᱟ᱾ ᱱᱤᱛᱚᱜ ᱫᱚ ᱱᱮ ᱨᱮᱰᱤᱜ ᱠᱟᱱᱟ, ᱟᱹᱣᱨᱤ ᱞᱮ ᱥᱟᱹᱛᱟ᱾ ᱟᱨ ᱱᱚᱜᱼᱚᱭ ᱵᱚᱱ ᱧᱮᱞ ᱫᱟᱲᱮᱭᱟᱜᱼᱟ, 14 ᱯᱷᱞᱳᱨ ᱨᱮᱱᱟᱜ ᱢᱤᱫ ᱞᱮᱠᱷᱟᱛᱮ ᱛᱚ 28ᱴᱤ ᱨᱩᱢ ᱢᱮᱱᱟᱜᱼᱟ᱾ 28ᱴᱤ ᱮᱢᱥᱤᱵᱤ ᱢᱮᱱᱟᱜᱼᱟ, ᱚᱱᱟ ᱵᱟᱠᱷᱨᱟᱛᱮ ᱟᱨ 28ᱴᱤ ᱢᱤᱴᱟᱨ ᱢᱮᱱᱟᱜᱼᱟ᱾ ᱚᱱᱟ ᱞᱮᱠᱟ ᱛᱮᱫᱚ ᱢᱤᱫ ᱞᱮᱠᱷᱟ ᱛᱮᱜᱮ ᱦᱟᱸᱰᱮ 14 ᱯᱷᱞᱳᱨ ᱦᱟᱹᱵᱤᱡ ᱮ ᱠᱚᱱᱴᱨᱳᱞᱟ᱾ ᱟᱨ ᱦᱟᱱᱟ ᱞᱮᱠᱷᱟ ᱞᱟᱹᱜᱤᱫ ᱛᱮ ᱟᱨ ᱢᱤᱫᱴᱮᱡ ᱯᱮᱱᱮᱞ ᱵᱳᱨᱰ ᱢᱮᱱᱟᱜᱼᱟ, ᱭᱟᱱᱤ ᱠᱤ ᱴᱳᱴᱟᱞ ᱛᱮ ᱚᱸᱰᱮ ᱯᱩᱱᱭᱟ ᱯᱮᱱᱮᱞ ᱵᱳᱨᱰ ᱢᱮᱱᱟᱜᱼᱟ᱾ ᱦᱟᱱᱟ ᱞᱮᱠᱷᱟ ᱨᱮ ᱵᱟᱨᱭᱟ, ᱱᱚᱣᱟ ᱞᱮᱠᱷᱟ ᱨᱮ ᱵᱟᱨᱭᱟ, ᱟᱨ ᱡᱚᱛᱚ ᱨᱮ ᱥᱮᱯᱟᱨᱮᱴ ᱠᱮᱵᱚᱞ ᱢᱮᱱᱟᱜᱼᱟ᱾ ᱟᱹᱰᱤ ᱢᱚᱡᱽ ᱜᱮ ᱱᱚᱜᱼᱚᱭ ᱯᱷᱤᱴᱤᱝ ᱦᱩᱭ ᱠᱟᱱᱟ, ᱧᱮᱞ ᱫᱟᱲᱮᱭᱟᱜᱼᱟ ᱵᱚᱱ ᱛᱤᱱᱟᱹᱜ ᱢᱚᱡᱽ ᱠᱮᱵᱚᱞ ᱥᱟᱡᱟᱣ ᱦᱩᱭ ᱠᱟᱱᱟ, ᱛᱟᱠᱤ ᱞᱟᱭᱤᱯᱷ ᱴᱟᱭᱤᱢ ᱵᱟᱠᱷᱨᱟ ᱱᱚᱣᱟ ᱠᱮᱵᱚᱞ ᱛᱟᱦᱮᱱ, ᱵᱟᱝ ᱪᱤᱠᱟᱹᱜ᱾ ᱟᱵᱚ ᱧᱮᱞ ᱫᱟᱲᱮᱭᱟᱜᱼᱟ ᱟᱹᱰᱤ ᱢᱚᱡᱽ ᱟᱨ ᱴᱟᱭᱤᱴ ᱠᱟᱛᱮ ᱴᱟᱭᱤᱴ ᱦᱩᱭ ᱠᱟᱱᱟ, ᱟᱹᱰᱤ ᱢᱚᱡᱽ ᱜᱮᱭᱟ᱾ ᱟᱨ ᱱᱚᱣᱟ ᱫᱚ ᱥᱟᱱᱟᱢ ᱨᱩᱢ ᱨᱮ ᱢᱤᱢᱤᱫ ᱜᱚᱴᱮᱡ ᱞᱟᱭᱤᱱ ᱮᱢᱟ ᱠᱚ ᱦᱩᱭᱩᱜᱼᱟ᱾ ᱢᱤᱢᱤᱫ ᱜᱚᱴᱮᱡ, ᱚᱠᱟᱴᱟᱜ ᱨᱩᱢ ᱠᱷᱟᱹᱞᱤ ᱛᱟᱦᱮᱱᱟ ᱛᱚ ᱚᱱᱟ ᱫᱚ ᱚᱯᱷ ᱜᱮ ᱛᱟᱦᱮᱱᱟ᱾ ᱚᱸᱰᱮ ᱤᱱᱰᱤᱠᱮᱴ ᱞᱟᱭᱤᱴ ᱠᱚᱦᱚᱸ ᱵᱚᱱ ᱧᱮᱞ ᱫᱟᱲᱮᱭᱟᱜᱼᱟ᱾ ᱟᱹᱰᱤ ᱢᱚᱡᱽ ᱜᱮᱭᱟ᱾ ᱦᱩᱭ ᱠᱟᱱᱟ, ᱱᱚᱜᱼᱚᱭ ᱧᱮᱞ ᱫᱟᱲᱮᱭᱟᱜᱼᱟ ᱵᱚᱱ, ᱚᱱᱠᱟᱛᱮ ᱠᱟᱱᱟ, ᱚᱱᱠᱟᱛᱮ ᱨᱟᱠᱟᱵ ᱠᱟᱱᱟ᱾ ᱚᱸᱰᱮ ᱠᱷᱚᱱᱟᱜ ᱫᱚ ᱱᱚᱛᱮ ᱪᱚᱴ ᱛᱮ ᱨᱟᱠᱟᱵ ᱠᱟᱱᱟ᱾ ᱪᱚᱴ ᱨᱮ ᱵᱷᱤᱰᱤᱭᱳ ᱫᱚ ᱵᱟᱹᱧ ᱩᱫᱩᱜ ᱟᱵᱚᱱ ᱠᱟᱱᱟ, ᱠᱟᱨᱚᱱ ᱯᱮᱱᱮᱞ ᱵᱳᱨᱰ ᱨᱮᱭᱟᱜ ᱛᱮᱦᱮᱧ ᱫᱚ ᱵᱞᱚᱜ ᱵᱷᱤᱰᱤᱭᱳ ᱫᱚ᱾ ᱯᱟᱥᱮᱡ ᱨᱚᱲ ᱠᱚ ᱯᱟᱥᱮᱡ ᱢᱚᱡᱽ ᱵᱟᱝ ᱟᱸᱡᱚᱢᱚᱜ ᱠᱟᱱᱟ, ᱯᱟᱥᱮᱡ ᱯᱮ ᱰᱤᱥᱴᱟᱵᱽ ᱧᱚᱜ ᱯᱮ ᱟᱹᱭᱠᱟᱹᱣ ᱮᱫᱟ, ᱟᱹᱰᱤ ᱥᱚᱢᱚᱭ ᱟᱹᱭᱠᱟᱹᱜ ᱠᱟᱱ ᱜᱮᱭᱟ᱾ ᱢᱮᱱᱠᱷᱟᱱ ᱞᱟᱭᱤᱠ ᱛᱤᱧ ᱯᱮ, ᱛᱷᱚᱲᱟ ᱥᱟᱵᱥᱠᱨᱟᱭᱤᱵᱽ ᱛᱤᱧ ᱯᱮ, ᱛᱚᱵᱮ ᱢᱚᱡᱽ ᱛᱮ ᱡᱚᱜᱟᱲ ᱤᱧ ᱧᱟᱢ ᱫᱟᱲᱮᱭᱟᱵᱚᱱ ᱟᱨ ᱢᱚᱡᱽ ᱛᱮ ᱵᱩᱡᱷᱟᱹᱣ ᱫᱟᱲᱮᱭᱟᱵᱚᱱ ᱦᱟᱨ ᱮᱠ ᱵᱤᱞᱰᱤᱝ ᱨᱮᱭᱟᱜ ᱠᱟᱹᱢᱤ ᱠᱚ᱾ ᱱᱚᱜᱼᱚᱭ ᱱᱚᱣᱟ ᱞᱮᱠᱷᱟ ᱨᱮᱭᱟᱜ ᱠᱟᱱᱟ ᱱᱚᱣᱟ ᱫᱚ, ᱧᱮᱞ ᱫᱟᱲᱮᱭᱟᱵᱚᱱ ᱥᱮᱢ ᱥᱮᱢ ᱜᱮᱭᱟ, ᱦᱟᱱᱟ ᱞᱮᱠᱷᱟ ᱪᱮᱫ ᱞᱮᱠᱟ ᱱᱚᱣᱟ ᱞᱮᱠᱷᱟ ᱦᱚᱸ ᱚᱱᱠᱟ ᱜᱮ ᱢᱮᱱᱟᱜᱼᱟ᱾ ᱟᱹᱰᱤ ᱢᱚᱡᱽ ᱛᱮ ᱞᱟᱜᱟᱣ ᱦᱩᱭ ᱠᱟᱱᱟ, ᱡᱮᱢᱚᱱ ᱵᱟᱝ ᱯᱷᱟᱭᱟᱨᱚᱜ, ᱵᱟᱝ ᱞᱚᱜ, ᱡᱟᱦᱟᱸ ᱥᱚᱵ ᱞᱟᱭᱤᱯᱷ ᱴᱟᱭᱤᱢ ᱵᱟᱠᱷᱨᱟ ᱡᱮᱢᱚᱱ ᱦᱩᱭᱩᱜ᱾ ᱵᱤᱞᱰᱤᱝ ᱨᱟᱹᱯᱩᱫᱚᱜ ᱟᱨᱦᱚᱸ ᱛᱟᱨ ᱦᱚᱸ ᱢᱟᱨᱮᱜ᱾ ᱟᱹᱰᱤ ᱢᱚᱡᱽ ᱥᱮᱴᱤᱝ ᱦᱩᱭ ᱠᱟᱱᱟ᱾ ᱵᱤᱞᱰᱤᱝ ᱞᱟᱭᱤᱱ ᱨᱮᱭᱟᱜ ᱠᱟᱹᱢᱤ ᱠᱚᱵᱚᱱ ᱧᱮᱞᱮᱫ ᱠᱟᱱ ᱜᱮᱭᱟ, ᱛᱤᱱᱟᱹᱜ ᱢᱚᱡᱽ ᱠᱚ ᱞᱟᱜᱟᱣ ᱠᱟᱫᱟ᱾ ᱱᱚᱣᱟ ᱫᱚ ᱟᱞᱮ ᱵᱟᱞᱮ ᱠᱟᱹᱢᱤ ᱠᱟᱫᱟ, ᱟᱞᱮ ᱫᱚ ᱢᱮᱱᱴᱮᱱᱮᱱᱥ ᱵᱟᱞᱟ ᱠᱟᱱᱟᱞᱮ, ᱠᱟᱨᱮᱱᱴ ᱢᱮᱱᱴᱮᱱᱮᱱᱥ᱾ ᱱᱚᱣᱟ ᱠᱚᱫᱚ ᱮᱴᱟᱜ ᱠᱚ ᱢᱮᱱᱟᱜ ᱠᱚᱣᱟ᱾ ᱠᱟᱹᱵᱷᱤ ᱠᱟᱵᱷᱟᱨ ᱟᱞᱮ ᱞᱮ ᱠᱟᱹᱢᱤ ᱜᱮᱭᱟ, ᱡᱚᱠᱷᱚᱱ ᱩᱱᱠᱩ ᱵᱟᱠᱚ ᱛᱟᱦᱮᱱᱟ ᱟᱨ ᱮᱢᱟᱨᱡᱮᱱᱥᱤ ᱛᱟᱦᱮᱱᱟ, ᱡᱟᱦᱟᱸ ᱠᱚ ᱪᱮᱠ ᱢᱮᱠ ᱠᱚ ᱦᱤᱡᱩᱜᱼᱟ, ᱩᱱ ᱚᱠᱛᱚ ᱞᱮ ᱠᱟᱹᱢᱤᱭᱟ᱾ ᱟᱨ ᱵᱟᱠᱷᱟᱡ ᱫᱚ ᱱᱚᱣᱟ ᱫᱚ ᱟᱞᱮ ᱫᱚ ᱰᱷᱮᱨ ᱵᱟᱞᱮ ᱠᱟᱹᱢᱤᱭᱟ᱾ ᱟᱞᱮ ᱠᱷᱚᱡ ᱮᱴᱟᱜ ᱤᱞᱮᱠᱴᱨᱤᱠᱮᱞ ᱦᱮᱱᱟᱜ ᱠᱚ, ᱩᱱᱠᱩ ᱫᱚ ᱠᱷᱟᱹᱞᱤ ᱱᱤᱭᱟᱹ ᱠᱚ ᱵᱟᱹᱭᱥᱟᱹᱣᱟ, ᱩᱱᱠᱩ ᱠᱚ ᱠᱟᱹᱢᱤᱭᱟ᱾ ᱟᱨ ᱟᱞᱮᱭᱟᱜ ᱫᱚ ᱯᱩᱨᱟᱹ ᱵᱤᱞᱰᱤᱝ ᱨᱮ ᱥᱟᱯᱞᱟᱭ ᱮᱢᱚᱜ ᱨᱮᱭᱟᱜ ᱠᱟᱹᱢᱤ ᱠᱟᱱ ᱛᱟᱞᱮᱭᱟ᱾ ᱥᱮᱠᱮᱱᱰ ᱯᱷᱞᱳᱨ ᱛᱮᱧ ᱪᱟᱞᱟᱜᱼᱟ᱾ ᱥᱮᱠᱮᱱᱰ ᱯᱷᱞᱳᱨ ᱨᱮ ᱧᱮᱞ ᱦᱚᱪᱚ ᱵᱚᱱᱟ᱾ ᱱᱚᱜᱼᱚᱭ ᱞᱤᱯᱷᱴ, ᱞᱤᱯᱷᱴ ᱤᱧ ᱟᱸᱡᱚᱢ ᱵᱟᱲᱟ ᱠᱟᱫᱟ ᱤᱧᱟᱹᱜ ᱵᱷᱤᱰᱤᱭᱳ ᱨᱮ᱾ ᱱᱚᱣᱟ ᱫᱚ ᱞᱤᱯᱷᱴ, ᱱᱚᱝᱠᱟᱛᱮ ᱞᱤᱯᱷᱴ ᱛᱟᱦᱮᱱᱟ᱾ ᱱᱚᱜᱼᱚᱭ ᱧᱮᱞᱮᱫ ᱜᱮᱭᱟ ᱯᱮ, ᱚᱱᱠᱟ ᱨᱟᱠᱟᱵ ᱠᱟᱱᱟ ᱞᱟᱛᱟᱨ ᱠᱷᱚᱱᱟᱜ ᱥᱮᱠᱮᱱᱰ ᱯᱷᱞᱳᱨ ᱨᱮ᱾ ᱱᱚᱣᱟ ᱫᱚ ᱛᱤᱱᱟᱹᱜ ᱢᱚᱡᱽ ᱟᱴᱮᱫ ᱠᱟᱫᱟ ᱠᱚ, ᱠᱮᱵᱚᱞ ᱠᱚ ᱥᱟᱡᱟᱣ ᱠᱟᱫᱟ᱾ ᱵᱤᱞᱰᱤᱝ ᱞᱟᱭᱤᱱ ᱨᱮᱭᱟᱜ ᱛᱤᱱᱟᱹᱜ ᱥᱟᱡᱟᱣ, ᱛᱤᱱᱟᱹᱜ ᱢᱚᱡᱽ᱾ ᱪᱮᱛᱟᱱ ᱞᱟᱛᱟᱨ ᱵᱷᱤᱛᱨᱤ ᱨᱮᱦᱚᱸ ᱢᱮᱱᱟᱜ ᱜᱮᱭᱟ, ᱵᱟᱨᱭᱟ ᱯᱟᱹᱴᱨᱤ ᱯᱮ ᱧᱮᱞ ᱫᱟᱲᱮᱭᱟᱜᱼᱟ᱾ ᱞᱟᱛᱟᱨ ᱠᱷᱚᱱᱟᱜ ᱟᱨᱦᱚᱸ ᱢᱮᱱᱟᱜᱼᱟ, ᱚᱱᱟ ᱵᱚᱱ ᱧᱮᱞ ᱫᱟᱲᱮᱭᱟᱜᱼᱟ᱾ ᱟᱹᱰᱤ ᱡᱚᱵᱚᱨᱡᱚᱥᱛ ᱜᱮᱭᱟ ᱵᱚᱭᱦᱟ, ᱟᱹᱰᱤ ᱤᱱᱴᱟᱨᱮᱥᱴ ᱜᱮ ᱵᱩᱡᱷᱟᱹᱜᱼᱟ᱾ ᱴᱷᱤᱠ ᱜᱮᱭᱟ, ᱟᱨ ᱯᱮᱱᱮᱞ ᱵᱳᱨᱰ ᱨᱮᱜᱮ ᱤᱧ ᱴᱮᱸᱰᱟᱨ ᱠᱟᱱᱟ᱾ ᱟᱹᱰᱤ ᱢᱚᱡᱽ ᱧᱮᱞᱚᱜ ᱠᱟᱱᱟ᱾ ᱵᱤᱞᱰᱤᱝ ᱦᱚᱸ ᱨᱮᱭᱟᱜ ᱨᱩᱢ ᱦᱚᱸᱧ ᱩᱫᱩᱜ ᱯᱮᱭᱟ, ᱪᱮᱫ ᱞᱮᱠᱟ ᱥᱟᱹᱛ ᱠᱟᱱᱟ ᱟᱨ ᱪᱮᱫ ᱞᱮᱠᱟ ᱧᱮᱞᱚᱜ ᱠᱟᱱᱟ, ᱛᱤᱱᱟᱹᱜ ᱢᱚᱡᱽ ᱠᱚ ᱵᱮᱱᱟᱣ ᱮᱫᱟ, ᱪᱮᱫ ᱞᱮᱠᱟ MCB, ᱚᱠᱟᱴᱟᱜ ᱪᱮᱫ ᱞᱮᱠᱟᱱᱟᱜ ᱥᱚᱠᱮᱴ ᱠᱚ ᱞᱟᱜᱟᱣ ᱮᱫᱟ, ᱪᱮᱫ ᱞᱮᱠᱟᱱᱟᱜ ᱵᱳᱨᱰ ᱠᱚ ᱞᱟᱜᱟᱣ ᱠᱟᱫᱟ, ᱪᱮᱫ ᱞᱮᱠᱟᱱᱟᱜ ᱞᱟᱭᱤᱴ ᱞᱟᱜᱟᱜ ᱠᱟᱱᱟ, ᱪᱮᱫ ᱞᱮᱠᱟ ᱯᱷᱮᱱ ᱠᱚ ᱥᱮᱴᱤᱝ ᱠᱟᱫᱟ᱾ ᱮᱠᱮᱱ ᱧᱮᱞ ᱵᱟᱠᱷᱨᱟ ᱠᱚ ᱫᱚᱦᱚ ᱠᱟᱫᱟ, ᱵᱮᱱᱟᱣ ᱠᱟᱫᱟ, ᱡᱮᱢᱚᱱ ᱦᱤᱡᱩᱜ ᱠᱚ ᱪᱮᱠ, ᱱᱚᱜᱼᱚ ᱱᱚᱝᱠᱟ ᱫᱷᱟᱨᱟ ᱢᱮᱱᱟᱜᱼᱟ, ᱚᱱᱠᱟ ᱠᱚ ᱥᱮᱴᱤᱝ ᱠᱟᱫᱟ ᱟᱹᱰᱤ ᱢᱚᱡᱽ᱾ ᱴᱷᱤᱠ ᱜᱮᱭᱟ ᱜᱟᱛᱮ ᱠᱚ, ᱛᱮᱦᱮᱧᱟᱜ ᱵᱷᱤᱰᱤᱭᱳ ᱫᱚ ᱤᱱᱠᱟ ᱵᱟᱲᱮ᱾ ᱟᱨᱦᱚᱸ ᱦᱩᱭ ᱫᱟᱲᱮᱭᱟᱜ ᱠᱷᱟᱱ ᱧᱮᱞ ᱛᱟᱵᱚᱱᱟ, ᱠᱚᱢᱮᱱᱴ ᱛᱟᱵᱚᱱ ᱯᱮ ᱡᱟᱦᱟᱸ ᱧᱮᱞ ᱨᱮᱭᱟᱜ ᱢᱮᱱᱟᱜ ᱛᱟᱵᱚᱱ ᱠᱷᱟᱡ, ᱚᱠᱟ ᱠᱚ ᱧᱮᱞ ᱨᱮᱭᱟᱜ ᱢᱮᱱᱟᱜ ᱛᱟᱵᱚᱱ ᱠᱷᱟᱡ, ᱟᱨ ᱪᱮᱫ ᱞᱮᱠᱟ ᱵᱩᱡᱷᱟᱹᱣ ᱦᱚᱪᱚ ᱨᱮᱭᱟᱜ ᱥᱮ ᱵᱟᱯᱮ ᱵᱩᱡᱷᱟᱹᱣ ᱧᱟᱢᱮᱫ ᱠᱟᱱ ᱠᱷᱟᱡ, ᱤᱧ ᱵᱩᱡᱷᱟᱹᱣ ᱯᱮᱭᱟ ᱪᱮᱫ ᱞᱮᱠᱟ ᱠᱟᱱᱟ᱾ ᱱᱚᱣᱟ ᱨᱮᱭᱟᱜ ᱯᱩᱨᱟᱹ ᱡᱟᱱᱠᱟᱨᱤ ᱢᱮᱱᱟᱜᱼᱟ ᱤᱧ ᱴᱷᱮᱡ, ᱯᱩᱨᱟᱹ ᱡᱟᱱᱠᱟᱨᱤᱧ ᱮᱢ ᱫᱟᱲᱮᱭᱟᱯᱮᱭᱟ᱾ ᱱᱚᱣᱟ ᱫᱚ ᱮᱠᱮᱱ ᱵᱞᱚᱜ ᱵᱷᱤᱰᱤᱭᱳ ᱠᱟᱱᱟ, ᱢᱤᱢᱤᱫ ᱜᱚᱴᱮᱡ ᱫᱚ ᱵᱟᱹᱧ ᱞᱟᱹᱭ ᱟᱯᱮ ᱠᱟᱱᱟ, ᱥᱮ ᱴᱮᱠᱱᱤᱠᱮᱞ ᱥᱮ ᱪᱮᱫ ᱞᱮᱠᱟ ᱠᱚ ᱢᱮᱛᱟᱜᱼᱟ, ᱚᱱᱠᱟᱱ ᱵᱷᱤᱰᱤᱭᱳ ᱫᱚ ᱵᱟᱝ ᱠᱟᱱ ᱛᱤᱧᱟᱹ᱾ ᱱᱚᱣᱟ ᱫᱚ ᱮᱠᱮᱱ ᱵᱞᱚᱜ ᱵᱷᱤᱰᱤᱭᱳ ᱠᱟᱱᱟ, ᱵᱩᱡᱽ ᱧᱟᱢᱮᱫ ᱠᱟᱱ ᱜᱮᱭᱟ᱾ ᱴᱷᱤᱠ ᱜᱮᱭᱟ, ᱟᱪᱪᱷᱟ, ᱵᱷᱤᱰᱤᱭᱳ ᱞᱟᱢᱵᱟᱜ ᱠᱟᱱᱟ, ᱵᱷᱤᱰᱤᱭᱳ ᱞᱟᱢᱵᱟ ᱠᱟᱛᱮ ᱦᱚᱸ ᱵᱟᱝ ᱴᱷᱤᱠᱚᱜᱼᱟ᱾ ᱢᱮᱱ ᱠᱷᱟᱡ ᱯᱮ ᱢᱮᱱᱟ ᱵᱤᱪᱪᱩ ᱢᱟᱨᱟᱝ ᱦᱚᱲ ᱵᱷᱟᱥᱚᱱ ᱵᱟᱲᱟᱭᱮᱫᱟᱭ᱾